ᱡᱮ ᱵᱟᱝ, ᱟᱞᱮᱭᱟᱜ ᱨᱚᱲ ᱫᱚ ᱱᱚᱝᱠᱟᱱ ᱜᱮᱛᱟᱞᱮᱭᱟ, ᱱᱚᱣᱟ ᱫᱚ ᱦᱚᱭᱛᱳ ᱚᱠᱟ ᱦᱤᱞᱳᱜ ᱨᱮ ᱟᱯᱮ ᱥᱚᱸᱜᱮ ᱟᱞᱮ ᱫᱚ ᱥᱮᱞᱮᱫ ᱞᱮ ᱛᱟᱦᱮᱸ ᱠᱟᱱᱟ, ᱚᱱᱠᱟ ᱞᱮᱠᱟᱛᱮ ᱟᱯᱮᱭᱟᱜ ᱨᱚᱲ ᱟᱞᱮᱭᱟᱜ ᱨᱮ ᱥᱮᱞᱮᱫ ᱠᱟᱱᱟ, ᱟᱫᱷᱟ ᱫᱚ ᱟᱞᱮᱭᱟᱜ, ᱟᱫᱷᱟ ᱫᱚ ᱟᱯᱮᱭᱟᱜ᱾ ᱟᱵᱚ ᱱᱚᱣᱟ ᱯᱚᱥᱪᱤᱢ ᱵᱟᱝᱞᱟ ᱨᱮ ᱛᱤᱱᱟᱹᱜ ᱥᱟᱱᱛᱟᱲ ᱢᱮᱱᱟᱜ ᱵᱚᱱᱟ, ᱟᱫᱷᱟ ᱟᱵᱚ ᱥᱟᱱᱛᱟᱲ ᱛᱮᱵᱚᱱ ᱨᱚᱲᱟ, ᱟᱨ ᱠᱤᱪᱷᱩ ᱠᱤᱪᱷᱩ ᱫᱚ ᱵᱟᱝᱞᱟ ᱥᱮᱞᱮᱫᱚᱜ ᱛᱟᱵᱚᱱᱟ, ᱠᱤᱪᱷᱩ ᱠᱤᱪᱷᱩ ᱫᱚ ᱤᱝᱨᱮᱡᱤ ᱦᱚᱸ ᱥᱮᱞᱮᱫᱚᱜ ᱛᱟᱵᱚᱱᱟ᱾ ᱟᱵᱚ ᱦᱚᱸ ᱮᱠᱟᱞ ᱥᱟᱯᱷᱟ ᱥᱟᱹᱯᱷᱤ ᱥᱟᱱᱛᱟᱲ ᱛᱮ ᱨᱚᱲ ᱨᱮᱱᱟᱜ ᱱᱤᱛ ᱫᱚ ᱚᱱᱠᱟᱱ ᱫᱚ ᱟᱹᱰᱤ ᱠᱚᱢ ᱜᱮ ᱢᱮᱱᱟᱜ ᱵᱚᱱᱟ, ᱢᱤᱫ ᱵᱟᱨ ᱜᱮ ᱦᱚᱭᱛᱳ ᱛᱟᱦᱮᱸ ᱫᱟᱲᱮᱭᱟᱵᱚᱱᱟ᱾ ᱵᱤᱦᱟᱨ ᱨᱮ ᱡᱚᱠᱷᱚᱱ ᱪᱟᱞᱟᱜ ᱟᱵᱚᱱ, ᱵᱤᱦᱟᱨ ᱨᱮᱱ ᱥᱟᱱᱛᱟᱲ ᱨᱚᱲ ᱯᱤᱪᱷᱟᱹ ᱨᱮ ᱞᱮᱠᱤᱱ, ᱨᱚᱲ ᱯᱤᱪᱷᱟᱹ ᱨᱮ ᱞᱮᱠᱤᱱ, ᱠᱟᱨᱚᱱ ᱵᱤᱦᱟᱨ ᱨᱮᱱ ᱥᱟᱱᱛᱟᱲ ᱠᱚᱫᱚ ᱵᱤᱦᱟᱨ ᱨᱮᱱᱟᱜ ᱚᱨᱥᱚᱝ ᱠᱤᱪᱷᱩ ᱵᱚᱞᱚ ᱟᱠᱟᱫ ᱠᱚᱣᱟ᱾ ᱚᱱᱮ ᱚᱱᱠᱟ ᱜᱮ ᱟᱵᱚ ᱦᱚᱸ ᱡᱚᱠᱷᱚᱱ ᱵᱤᱨ ᱜᱟᱡᱟᱲ ᱛᱟᱞᱟ ᱠᱷᱚᱱ ᱡᱚᱠᱷᱚᱱ ᱥᱚᱢᱟᱡᱽ ᱨᱮᱵᱚᱱ ᱥᱮᱴᱮᱨᱮᱱᱟ, ᱩᱱ ᱡᱚᱠᱷᱟᱱ ᱵᱤᱵᱷᱤᱱᱱᱚ ᱱᱚᱝᱠᱟᱱ ᱫᱷᱟᱝᱚᱲ ᱥᱮ ᱢᱩᱱᱰᱟᱹ, ᱱᱩᱠᱩ ᱠᱟᱢᱟᱨ ᱢᱟᱦᱞᱮ ᱠᱚ ᱥᱮᱞᱮᱫ ᱠᱟᱛᱮ ᱱᱚᱣᱟ ᱠᱚᱫᱚ ᱱᱚᱣᱟ ᱚᱨᱥᱚᱝ ᱵᱚᱞᱚ ᱟᱠᱟᱱᱟ᱾ ᱟᱨ ᱵᱟᱝᱠᱷᱟᱱ ᱱᱚᱣᱟ ᱫᱚ ᱵᱟᱝᱞᱟ ᱡᱟᱦᱟᱸᱭ ᱠᱚ ᱢᱮᱱᱟ, ᱚᱱᱠᱟ ᱫᱚ ᱵᱟᱝ ᱠᱟᱱᱟ᱾ ᱟᱹᱰᱤ ᱡᱚᱛᱷᱟᱛ ᱜᱮᱢ ᱞᱟᱹᱭ ᱠᱮᱫᱟ᱾ ᱟᱨ ᱱᱚᱣᱟ ᱦᱚᱸ ᱟᱸᱡᱚᱢᱚᱜᱼᱟ ᱡᱮ ᱛᱤᱱᱨᱮ ᱟᱵᱚ ᱢᱤᱢᱤᱫ ᱡᱟᱭᱜᱟ ᱠᱷᱚᱱ ᱟᱵᱚ ᱵᱚᱱ ᱦᱮᱡ ᱟᱠᱟᱱᱟ, ᱟᱨ ᱡᱮᱞᱮᱠᱟ ᱟᱵᱚ ᱵᱷᱟᱨᱚᱛ ᱨᱮᱵᱚᱱ ᱵᱚᱞᱚᱭᱮᱱᱟ, ᱟᱵᱚ ᱫᱚ ᱡᱟᱦᱟᱸ ᱠᱚ ᱡᱟᱭᱜᱟ ᱨᱮᱜᱮ ᱟᱵᱚ ᱵᱚᱱ ᱥᱟᱥᱟᱝ ᱵᱮᱰᱟ, ᱦᱟᱨᱟᱛᱟ, ᱱᱚᱣᱟ ᱠᱚᱨᱮ ᱟᱵᱚ ᱵᱚᱱ ᱵᱮᱨᱮᱞ ᱞᱮᱱᱟ᱾ ᱦᱮᱸ, ᱦᱮᱸ᱾ ᱟᱨ ᱚᱸᱰᱮ ᱠᱷᱚᱱ ᱟᱵᱚ ᱫᱚ ᱢᱤᱢᱤᱫ ᱡᱟᱭᱜᱟ ᱠᱷᱚᱱ ᱟᱵᱚ ᱫᱚ ᱮᱴᱟᱜ ᱠᱚ ᱛᱤᱱᱨᱮ ᱟᱵᱚ ᱥᱚᱸᱜᱮ ᱛᱮᱠᱚ ᱢᱮᱥᱟᱞ ᱟᱠᱟᱱᱟ, ᱩᱱᱠᱩ ᱥᱚᱸᱜᱮ ᱛᱮ ᱟᱵᱚ ᱫᱚ ᱵᱟᱵᱚᱱ ᱢᱮᱥᱟᱞᱚᱜ ᱤᱭᱟᱹᱛᱮ ᱚᱸᱰᱮ ᱠᱷᱚᱱ ᱟᱵᱚ ᱫᱚᱵᱚᱱ ᱫᱟᱹᱲ ᱟᱹᱜᱩᱭᱟ᱾ ᱫᱟᱹᱲ ᱟᱠᱟᱫᱟ᱾ ᱟᱨ ᱚᱱᱠᱟ ᱞᱮᱠᱟᱨᱮ ᱱᱚᱣᱟ ᱦᱚᱸ ᱦᱩᱫᱤᱥ ᱧᱟᱢᱚᱜᱼᱟ, ᱥᱮ ᱢᱤᱫ ᱵᱟᱨ ᱠᱚ ᱨᱚᱲᱟ ᱡᱮ ᱟᱵᱚ ᱜᱚᱵᱚᱞ ᱵᱚᱱ ᱞᱟᱹᱜᱤᱫ ᱟᱹᱰᱤ ᱟᱸᱴ ᱠᱚ ᱠᱩᱨᱩᱢᱩᱴᱩ ᱞᱮᱫᱟ᱾ ᱟᱨ ᱱᱚᱜᱼᱚᱭ ᱡᱮ ᱮᱴᱟᱜ ᱮᱴᱟᱜ ᱵᱷᱟᱥᱟ ᱠᱚ ᱱᱚᱰᱮ ᱥᱮᱨᱮᱧ ᱨᱮ ᱦᱤᱡᱩᱜ ᱠᱟᱱ, ᱟᱵᱚ ᱜᱚᱵᱚᱞ ᱵᱚᱱ ᱞᱟᱹᱜᱤᱫ ᱛᱮ ᱦᱚᱸ ᱚᱱᱟ ᱥᱮᱨᱮᱧ ᱦᱩᱭᱩᱜ ᱠᱟᱱ ᱛᱟᱵᱚ ᱛᱟᱦᱮᱸ ᱠᱟᱱᱟ᱾ ᱦᱮᱸ, ᱦᱮᱸ᱾ ᱱᱚᱣᱟ ᱩᱱᱠᱩ ᱠᱚ ᱡᱳᱨ ᱠᱟᱛᱮᱫ ᱟᱵᱚ ᱠᱚ ᱞᱟᱫᱮ ᱟᱠᱟᱫ ᱵᱚᱱ ᱞᱮᱠᱟ ᱱᱚᱣᱟ ᱦᱚᱸ ᱢᱤᱫᱴᱮᱡ ᱢᱮᱱᱮᱫ ᱠᱟᱱᱟ᱾ ᱦᱮᱸ, ᱟᱫᱚ ᱛᱤᱱᱟᱹᱜ ᱜᱟᱱ ᱡᱚᱛᱷᱟᱛᱟ, ᱚᱱᱟ ᱫᱚ ᱚᱦᱚᱵᱚᱱ ᱞᱟᱹᱭ ᱠᱮᱭᱟ᱾ ᱦᱮᱸ, ᱵᱟᱝ, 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 ᱚᱱᱠᱟ ᱞᱮᱠᱟ ᱠᱟᱱ ᱜᱮᱭᱟ᱾ ᱟᱪᱪᱷᱟ, ᱱᱚᱣᱟ ᱢᱟ ᱱᱚᱝᱠᱟ ᱞᱮᱠᱟᱛᱮ ᱦᱩᱭᱱᱟ ᱯᱟᱹᱦᱤᱞᱟᱜ ᱫᱤᱱ᱾ ᱫᱚᱥᱟᱨᱟᱜ ᱫᱤᱱ ᱫᱚ ᱚᱠᱟ ᱞᱮᱠᱟ ᱟᱨ ᱥᱮ ᱪᱮᱫ ᱵᱚᱱ ᱧᱩᱢᱟᱜ ᱠᱟᱱᱟ ᱱᱚᱣᱟ ᱫᱚ? ᱟᱫᱚ ᱫᱚᱥᱟᱨ ᱦᱤᱞᱳᱜ ᱫᱚ, ᱡᱩᱫᱤᱭᱳ ᱚᱱᱮ ᱯᱟᱹᱦᱤᱞ ᱢᱟᱦᱟ ᱦᱤᱞᱳᱜ ᱟᱨᱦᱚᱸ ᱟᱹᱭᱩᱵ ᱥᱮᱫ ᱱᱟᱦᱟᱜ ᱚᱱᱛᱮ ᱠᱷᱚᱱ ᱨᱩᱣᱟᱹᱲ ᱠᱟᱛᱮ ᱡᱚᱠᱷᱚᱱ ᱚᱲᱟᱜ ᱨᱮᱠᱚ ᱨᱟᱹᱥᱠᱟᱹᱜᱼᱟ, ᱛᱚᱠᱷᱚᱱ ᱫᱚ ᱟᱹᱰᱤ ᱨᱚᱠᱚᱢ ᱠᱚ ᱥᱮᱨᱮᱧ ᱜᱮᱭᱟ᱾ ᱟᱫᱚ ᱛᱮᱦᱮᱧ ᱫᱚ ᱫᱚᱥᱟᱨ ᱫᱤᱱ ᱨᱮᱵᱚᱱ ᱪᱟᱞᱟᱣ ᱞᱮᱱ ᱜᱮ᱾ ᱫᱚᱥᱟᱨ ᱦᱤᱞᱳᱜ ᱥᱮᱛᱟᱜ ᱛᱚᱨᱟ ᱨᱮ ᱚᱱᱠᱟ ᱜᱮ ᱠᱚᱲᱟ ᱠᱚᱫᱚ ᱡᱚᱜᱽ ᱢᱟᱹᱡᱷᱤ ᱦᱚᱦᱚ ᱡᱟᱣᱨᱟ ᱠᱚᱣᱟ᱾ ᱡᱚᱜᱽ ᱢᱟᱹᱡᱷᱤ ᱦᱚᱦᱚ ᱡᱟᱣᱨᱟ ᱠᱮᱫ ᱠᱚᱜᱮ ᱢᱟᱹᱡᱷᱤ ᱪᱷᱟᱴᱠᱟ ᱨᱮ, ᱡᱚᱛᱚ ᱠᱚ ᱡᱟᱣᱨᱟ ᱪᱟᱵᱟᱭᱮᱱ ᱜᱮ᱾ ᱟᱫᱚ ᱟᱨᱦᱚᱸ ᱚᱱᱮ ᱩᱱ ᱦᱤᱞᱳᱜ ᱦᱚᱸ ᱥᱮᱛᱟᱜ ᱛᱚᱨᱟ ᱨᱮᱜᱮ ᱜᱟᱹᱭ ᱰᱟᱝᱨᱟ ᱜᱚᱲᱟ ᱠᱷᱚᱱ ᱟᱹᱣᱨᱤ ᱠᱚ ᱩᱰᱩᱠ ᱠᱚ ᱨᱮᱜᱮ ᱩᱱ ᱦᱤᱞᱳᱜ ᱦᱚᱸ ᱟᱫᱚ ᱠᱚ ᱡᱟᱜᱟᱣ ᱠᱚᱣᱟ᱾ ᱟᱫᱚ ᱩᱱ ᱦᱤᱞᱳᱜ ᱨᱮᱭᱟᱜ, ᱯᱟᱹᱦᱤᱞ ᱦᱤᱞᱳᱜ ᱨᱮᱭᱟᱜ ᱡᱟᱦᱟᱸ ᱜᱟᱹᱭ ᱡᱟᱜᱟᱣ ᱥᱮᱨᱮᱧ, ᱚᱱᱟ ᱢᱟ ᱡᱩᱫᱟᱹ ᱜᱮᱭᱟ, ᱢᱮᱱᱠᱷᱟᱱ ᱫᱚᱥᱟᱨ ᱦᱤᱞᱳᱜ ᱨᱮᱭᱟᱜ ᱦᱚᱸ ᱛᱷᱚᱲᱟ ᱜᱟᱱ ᱡᱩᱫᱟᱹᱜ ᱠᱟᱱᱟ ᱯᱟᱥᱮᱡ᱾ ᱦᱮᱸ, ᱡᱩᱫᱟᱹᱜ ᱠᱟᱱᱟ᱾ ᱦᱮᱸ, ᱟᱨ ᱢᱟᱱᱮ ᱨᱟᱦᱟ ᱫᱚ ᱤᱱᱠᱟᱱ ᱜᱮᱭᱟ᱾ ᱨᱟᱦᱟ ᱫᱚ ᱤᱱᱠᱟᱱ ᱜᱮᱭᱟ, ᱨᱟᱦᱟ ᱫᱚ ᱤᱱᱠᱟᱱ ᱜᱮᱭᱟ, ᱢᱮᱱᱠᱷᱟᱱ ᱧᱩᱢ ᱦᱟᱞᱟᱝ ᱨᱮ ᱡᱩᱫᱟᱹ ᱧᱚᱜᱚᱜ ᱠᱟᱱᱟ ᱤᱱ ᱦᱤᱞᱳᱜ ᱫᱚ᱾ ᱟᱪᱪᱷᱟ, ᱱᱚᱣᱟ ᱥᱟᱶ ᱥᱚᱸᱜᱮ ᱛᱮ ᱟᱨ ᱢᱤᱫᱴᱮᱡ, ᱡᱟᱦᱟᱸ ᱫᱚ ᱦᱩᱭᱩᱜ ᱠᱟᱱᱟ, ᱯᱟᱹᱦᱤᱞ ᱦᱤᱞᱳᱜ ᱦᱚᱸ ᱜᱟᱹᱭ ᱡᱟᱜᱟᱣ ᱠᱟᱛᱷᱟ ᱦᱤᱡᱩᱜ ᱠᱟᱱᱟ, ᱫᱚᱥᱟᱨ ᱦᱤᱞᱳᱜ ᱦᱚᱸ ᱥᱮᱛᱟᱜ ᱠᱷᱚᱱ ᱢᱟ ᱜᱟᱹᱭ ᱡᱟᱜᱟᱣ ᱨᱮᱭᱟᱜ ᱠᱟᱛᱷᱟ ᱜᱮ ᱦᱤᱡᱩᱜ ᱠᱟᱱᱟ᱾ ᱦᱮᱸ᱾ ᱱᱚᱰᱮ ᱜᱟᱹᱭ ᱫᱚ ᱪᱮᱫᱟᱜ ᱵᱚᱱ ᱡᱟᱜᱟᱣᱮᱫ ᱠᱚᱣᱟ? ᱱᱚᱣᱟ ᱛᱷᱚᱲᱟ ᱜᱟᱱ ᱯᱩᱥᱴᱟᱹᱣ ᱞᱮᱠᱷᱟᱡ ᱜᱮᱢ, ᱪᱮᱫᱟᱜ ᱡᱮ ᱱᱚᱣᱟ ᱤᱭᱟᱹ ᱛᱮᱜᱮ ᱱᱚᱣᱟ ᱠᱟᱛᱷᱟᱧ ᱠᱩᱞᱤ ᱨᱟᱠᱟᱵᱮᱫ ᱠᱟᱱᱟ᱾ ᱱᱤᱛᱚᱜ ᱦᱤᱱᱫᱩ ᱠᱚᱫᱚ ᱡᱮᱢᱚᱱ ᱠᱚ ᱢᱮᱱᱫᱟ ᱜᱳ ᱢᱟᱛᱟ᱾ ᱟᱫᱚ ᱩᱱᱠᱩ ᱫᱚᱠᱚ ᱢᱮᱱ ᱦᱚᱪᱚᱭᱮᱫᱟ ᱡᱮ ᱟᱯᱮ ᱦᱚᱸ ᱢᱟᱛᱟ ᱢᱮᱱ ᱛᱮᱜᱮ ᱟᱯᱮ ᱯᱮ ᱢᱟᱱᱟᱣ ᱵᱟᱛᱟᱣᱮᱫ ᱠᱟᱱ ᱛᱮᱯᱮ ᱟᱜᱟ ᱯᱩᱡᱟᱹ ᱟᱠᱚ ᱠᱟᱱᱟ, ᱢᱮᱱᱠᱷᱟᱱ ᱟᱵᱚᱣᱟᱜ ᱛᱚ ᱚᱱᱠᱟ ᱫᱚ ᱵᱟᱝ ᱠᱟᱱᱟ, ᱥᱮ ᱚᱱᱠᱟ ᱠᱟᱱ ᱛᱟᱵᱚᱱᱟ? ᱵᱟᱝ᱾ ᱦᱮᱸ, ᱟᱫᱚ ᱱᱚᱜᱼᱚ ᱱᱚᱣᱟ ᱜᱮ ᱛᱷᱚᱲᱟ ᱜᱟᱱ ᱞᱟᱹᱭ ᱤᱭᱟᱹ ᱞᱮᱠᱷᱟᱱ, ᱡᱟᱦᱟᱸᱭ ᱠᱚᱫᱚ ᱱᱚᱣᱟ ᱨᱮᱭᱟᱜ ᱰᱷᱮᱨ ᱱᱚᱣᱟ ᱠᱟᱛᱷᱟ ᱠᱚ ᱡᱟᱱᱟᱢᱮᱫ ᱠᱟᱱᱟ, ᱩᱱᱠᱩ ᱡᱮᱢᱚᱱ ᱩᱱᱠᱩ ᱴᱷᱮᱱ ᱯᱩᱥᱴᱟᱹᱜ ᱱᱚᱣᱟ ᱠᱟᱛᱷᱟ᱾ ᱟᱵᱚ ᱫᱚ ᱜᱟᱹᱭ ᱰᱟᱝᱨᱟ ᱫᱚ ᱢᱤᱫᱴᱮᱱ ᱫᱷᱚᱱ ᱠᱟᱱ ᱛᱟᱵᱚᱱᱟᱠᱚ, ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱜᱟᱹᱭ ᱰᱟᱝᱨᱟ ᱫᱚ ᱟᱵᱚᱨᱮᱱ ᱫᱷᱚᱱ ᱠᱟᱱ ᱛᱟᱵᱚᱱᱟᱠᱚ᱾ ᱩᱱᱠᱩ ᱫᱷᱚᱱ ᱟᱵᱚ ᱫᱚ ᱜᱚᱲᱟ ᱨᱮ ᱢᱮᱱᱟᱜ ᱠᱚ ᱛᱟᱵᱚᱱᱟ, ᱜᱚᱲᱟ ᱠᱟᱱ ᱛᱟᱵᱚᱱᱟ᱾ ᱟᱨ ᱜᱷᱟᱨᱚᱸᱡᱽ ᱨᱮ ᱢᱤᱫᱴᱮᱡ ᱫᱷᱚᱱ ᱢᱮᱱᱟᱜ ᱛᱟᱵᱚᱱᱟ᱾ ᱜᱷᱟᱨᱚᱸᱡᱽ ᱨᱮᱫᱚ ᱦᱩᱲᱩ ᱪᱟᱣᱞᱮ ᱫᱷᱚᱱ, ᱟᱨ ᱜᱚᱲᱟ ᱨᱮᱫᱚ ᱜᱟᱹᱭ ᱰᱟᱝᱨᱟ ᱫᱷᱚᱱ᱾ ᱛᱚ ᱚᱱᱠᱟ ᱞᱮᱠᱟᱛᱮ ᱟᱵᱚᱨᱮᱱ ᱵᱚᱸᱜᱟ ᱦᱚᱸ ᱚᱱᱠᱟ ᱢᱮᱱᱟᱜ ᱠᱚᱣᱟ, ᱢᱩᱞ ᱵᱚᱸᱜᱟ ᱢᱮᱱᱟᱜ ᱠᱚᱣᱟ, ᱟᱵᱜᱮ ᱵᱚᱸᱜᱟ ᱢᱮᱱᱟᱜ ᱠᱚᱣᱟ᱾ ᱛᱚ ᱢᱩᱞ ᱵᱚᱸᱜᱟ ᱫᱚ ᱡᱟᱦᱟᱸᱭ ᱟᱵᱚ ᱚᱲᱟᱜ ᱨᱮ ᱛᱟᱦᱮᱱ ᱛᱟᱵᱚᱱ, ᱚᱲᱟᱜ ᱨᱮᱵᱚᱱ ᱵᱚᱸᱜᱟᱣᱟᱭ ᱠᱟᱱᱟ᱾ ᱮᱵᱟᱨ ᱟᱵᱜᱮ ᱵᱚᱸᱜᱟ ᱟᱵᱚ ᱵᱚᱱ ᱵᱚᱸᱜᱟᱣᱟᱭ ᱠᱟᱱᱟ ᱢᱤᱫ ᱫᱷᱟᱣ ᱫᱚ ᱴᱟᱺᱰᱤ ᱨᱮ, ᱢᱤᱫ ᱫᱷᱟᱣ ᱫᱚ ᱜᱚᱲᱟ ᱨᱮ᱾ ᱟᱵᱜᱮ ᱵᱚᱸᱜᱟ ᱦᱚᱸ ᱵᱟᱨ ᱫᱷᱟᱣ ᱵᱚᱱ ᱵᱚᱸᱜᱟᱣᱟᱭ ᱠᱟᱱᱟ᱾ ᱟᱫᱚ ᱩᱱᱤ ᱵᱚᱸᱜᱟ ᱥᱩᱫᱷᱟᱹ ᱛᱮ ᱩᱱᱤ ᱨᱮᱱ ᱫᱷᱚᱱ ᱥᱚᱢᱯᱚᱛᱛᱤ ᱛᱮᱦᱮᱧ ᱟᱵᱚᱣᱟᱜ ᱜᱚᱲᱟ ᱨᱮ ᱱᱟᱭ ᱵᱟᱲᱮ ᱱᱟᱯᱟᱭ ᱵᱟᱲᱮ ᱠᱚ ᱛᱟᱦᱮᱱ ᱢᱟ, ᱚᱱᱟ ᱞᱟᱹᱜᱤᱫ ᱛᱮ ᱟᱵᱚ ᱫᱚ ᱩᱱᱤ ᱵᱚᱸᱜᱟ ᱦᱚᱸ ᱩᱱ ᱦᱤᱞᱳᱜ ᱫᱚ ᱟᱵᱚ ᱥᱚᱨᱦᱟᱭ ᱨᱮᱫᱚ ᱠᱷᱟᱹᱞᱤ ᱟᱵᱚ ᱢᱚᱛᱚ ᱫᱚ ᱵᱟᱵᱚᱱ ᱥᱚᱨᱦᱟᱭᱚᱜ ᱠᱟᱱᱟ, ᱟᱵᱚᱨᱮᱱ ᱦᱟᱯᱲᱟᱢ ᱵᱚᱸᱜᱟ ᱢᱮᱱᱟᱜ ᱠᱚ, ᱩᱱᱠᱩ ᱦᱚᱸᱵᱚᱱ ᱥᱚᱨᱦᱟᱭᱮᱫ ᱠᱚᱣᱟ᱾ ᱟᱵᱚᱨᱮᱱ ᱢᱩᱞ ᱵᱚᱸᱜᱟ, ᱟᱵᱜᱮ ᱵᱚᱸᱜᱟ ᱢᱮᱱᱟᱜ ᱠᱚ, ᱩᱱᱠᱩ ᱦᱚᱸᱵᱚᱱ ᱥᱚᱨᱦᱟᱭᱮᱫ ᱠᱚᱣᱟ᱾ ᱟᱵᱚᱨᱮᱱ ᱫᱷᱚᱱ ᱫᱟᱹᱣᱞᱟᱹᱛ ᱡᱟᱦᱟᱸ ᱢᱮᱱᱟᱜ, ᱚᱱᱟ ᱦᱚᱸᱵᱚᱱ ᱥᱚᱨᱦᱟᱭ ᱥᱚᱸᱜᱮ ᱛᱮ ᱩᱱᱠᱩ ᱦᱚᱸ ᱟᱵᱚ ᱵᱚᱱ ᱢᱟᱹᱱ ᱵᱚᱱ ᱮᱢᱟᱣ ᱠᱚ ᱠᱟᱱᱟ᱾ ᱟᱨ ᱡᱟᱦᱟᱱᱟᱜ ᱫᱚ ᱵᱟᱝ ᱠᱟᱱᱟ, ᱱᱚᱣᱟ ᱫᱚ ᱟᱵᱚ ᱫᱚ ᱩᱱᱠᱩ ᱜᱟᱹᱭ ᱰᱟᱝᱨᱟ ᱢᱟᱹᱱ ᱮᱢᱟᱣ ᱠᱚ ᱥᱟᱶᱛᱮ ᱱᱩᱭ ᱟᱵᱚᱨᱮᱱ ᱡᱮ ᱟᱵᱜᱮ ᱵᱚᱸᱜᱟ ᱢᱮᱱᱟᱭ, ᱩᱱᱤ ᱦᱚᱸᱵᱚᱱ ᱥᱮᱞᱮᱫ ᱮ ᱠᱟᱱᱟ᱾ ᱱᱚᱣᱟ ᱦᱚᱸ ᱮᱠᱟᱞ ᱥᱟᱹᱨᱤ ᱠᱟᱛᱷᱟ ᱠᱟᱱᱟ᱾ ᱟᱨ ᱱᱚᱣᱟ ᱦᱚᱸ ᱠᱟᱱᱟ ᱡᱮ ᱱᱤᱛᱚᱜ ᱡᱟᱦᱟᱸ ᱠᱚ, ᱵᱤᱥᱮᱥ ᱠᱟᱭᱛᱮ ᱟᱵᱚᱨᱮᱱ ᱠᱷᱚᱸᱫᱽᱨᱚᱸᱫᱤᱭᱟᱹ ᱠᱚ ᱡᱟᱦᱟᱸᱭ ᱠᱚ ᱢᱮᱱᱟᱜ ᱠᱚ ᱛᱟᱵᱚᱱᱟ, ᱚᱱᱠᱟᱱ ᱠᱚ ᱵᱷᱤᱛᱨᱤ ᱨᱮ ᱢᱤᱫ ᱦᱚᱲ ᱱᱚᱣᱟ ᱦᱚᱸᱭ ᱨᱚᱲ ᱛᱟᱞᱟᱣ ᱠᱟᱫᱟ ᱡᱮ ᱯᱟᱹᱦᱤᱞ ᱫᱚ ᱦᱤᱱᱫᱩ ᱠᱚᱣᱟᱜ ᱥᱮ ᱫᱤᱠᱩ ᱠᱚᱣᱟᱜ ᱯᱟᱹᱞ ᱯᱚᱨᱚᱵᱽ ᱫᱚ ᱵᱟᱝ ᱛᱟᱦᱮᱸ ᱠᱟᱱᱟ᱾ ᱯᱟᱹᱦᱤᱞ ᱫᱚ ᱟᱵᱚ ᱜᱮ ᱱᱚᱝᱠᱟ ᱛᱟᱦᱮᱸ ᱠᱟᱱ ᱛᱟᱵᱚᱱᱟ ᱥᱮ ᱟᱵᱚᱨᱮᱱ ᱵᱚᱸᱜᱟ ᱵᱩᱨᱩ ᱜᱮ ᱯᱟᱹᱦᱤᱞ ᱠᱚ ᱛᱟᱦᱮᱸ ᱠᱟᱱ ᱛᱟᱵᱚᱱᱟ᱾ ᱢᱮᱱᱠᱷᱟᱱ ᱛᱤᱱᱨᱮ ᱧᱮᱞᱮᱫ ᱠᱟᱱᱟ ᱠᱚ, ᱩᱱᱠᱩ ᱫᱚ ᱢᱚᱡᱽ ᱜᱮᱠᱚ ᱯᱚᱨᱚᱵᱚᱜ ᱠᱟᱱᱟ ᱠᱚ, ᱠᱩᱥᱤ ᱨᱟᱹᱥᱠᱟᱹᱜ ᱠᱟᱱᱟ ᱠᱚ, ᱢᱮᱱᱠᱷᱟᱱ ᱟᱵᱚᱣᱟᱜ ᱢᱟ ᱵᱟᱹᱱᱩᱜ ᱛᱟᱵᱚᱱ᱾ ᱟᱨ ᱚᱱᱠᱟ ᱞᱮᱠᱟ ᱫᱷᱟᱨᱟ ᱨᱮ ᱟᱵᱚ ᱴᱷᱮᱡ ᱠᱷᱚᱡ ᱟᱭᱢᱟ ᱠᱚ ᱨᱮᱡ ᱦᱟᱛᱟᱣ ᱨᱮᱡ ᱟᱠᱟᱫ ᱵᱚᱱᱟ᱾ ᱦᱳᱭ, ᱦᱳᱭ, ᱮᱠᱫᱚᱢ ᱠᱷᱟᱹᱴᱤ ᱠᱟᱛᱷᱟ ᱠᱟᱱᱟ ᱱᱚᱣᱟ ᱫᱚ᱾ ᱢᱟᱱᱮ ᱟᱵᱚᱣᱟᱜ ᱠᱚ ᱚᱱᱩᱠᱚᱨᱚᱱ ᱟᱠᱟᱫᱟ᱾ ᱢᱟᱱᱮ ᱟᱵᱚ ᱡᱮᱢᱚᱱ ᱥᱚᱨᱦᱟᱭ ᱨᱮ ᱱᱚᱜᱼᱚᱭ ᱱᱤᱛᱚᱜ ᱢᱤᱫᱴᱮᱡ ᱡᱤᱱᱤᱥ ᱱᱟᱦᱟᱜ ᱡᱚᱛᱚ ᱠᱷᱚᱱ ᱚᱸᱰᱮ ᱥᱤᱠᱟᱹᱨ, ᱦᱚᱭᱛᱳ ᱚᱠᱚᱭ ᱠᱚᱠᱚ ᱥᱤᱠᱟᱹᱨᱚᱜ ᱛᱟᱵᱚᱱᱟ, ᱵᱟᱠᱚ ᱥᱤᱠᱟᱹᱨᱚᱜ ᱛᱟᱵᱚᱱᱟ᱾ ᱟᱵᱚᱣᱟᱜ ᱱᱚᱜᱼᱚᱭ ᱵᱟᱦᱟ ᱨᱮᱱᱟᱜ ᱱᱚᱜᱼᱚᱭ ᱡᱮ ᱱᱤᱭᱚᱢ ᱱᱮᱢᱟᱪᱟᱨ ᱢᱮᱱᱟᱜ ᱛᱟᱵᱚᱱ, ᱱᱚᱣᱟ ᱧᱮᱞ ᱠᱟᱛᱮ ᱟᱵᱚ ᱱᱚᱣᱟ ᱫᱤᱥᱚᱢ ᱨᱮ ᱡᱟᱦᱟᱸ ᱫᱚ ᱚᱱᱮ ᱨᱟᱹᱠᱷᱤ ᱛᱚᱞ ᱨᱮᱱᱟᱜ ᱱᱤᱭᱚᱢ, ᱟᱵᱚᱣᱟᱜ ᱵᱟᱦᱟ ᱮᱯᱮᱢ ᱪᱟᱯᱟᱞ ᱠᱷᱚᱱ ᱜᱮ ᱱᱚᱣᱟ ᱠᱚᱫᱚ ᱠᱚ ᱱᱤᱭᱚᱢ ᱠᱟᱣᱫᱟ᱾ ᱱᱚᱣᱟ ᱫᱚ ᱦᱚᱞᱟ ᱢᱟᱫᱷᱮᱨ ᱨᱮᱱᱟᱜ ᱨᱟᱹᱠᱷᱤ ᱛᱚᱞ ᱫᱚ ᱟᱭᱢᱟ ᱫᱤᱱ ᱨᱮᱱᱟᱜ ᱫᱚ ᱵᱟᱝ ᱠᱟᱱᱟ ᱛᱚ, ᱦᱚᱞᱟ ᱢᱟᱫᱷᱮᱨ ᱨᱮᱱᱟᱜ ᱠᱟᱱᱟ᱾ ᱚᱱᱠᱟᱜᱮ ᱟᱵᱚᱣᱟᱜ ᱱᱚᱣᱟ ᱥᱚᱨᱦᱟᱭ ᱨᱮᱱᱟᱜ ᱱᱩᱱᱟᱹᱜ ᱨᱟᱹᱥᱠᱟᱹ, ᱛᱷᱚᱠᱮ ᱛᱷᱚᱠᱮ ᱨᱮ ᱢᱤᱫᱴᱮᱡ ᱨᱟᱹᱥᱠᱟᱹ ᱢᱮᱱᱟᱜᱼᱟ᱾ ᱜᱟᱹᱭ ᱰᱟᱝᱨᱟ ᱦᱚᱸ ᱡᱮᱵᱚᱱ ᱢᱟᱹᱱ ᱢᱟᱱᱚᱛᱮᱫ ᱠᱚ, ᱱᱚᱣᱟ ᱠᱚᱫᱚ ᱩᱱᱠᱩ ᱫᱚ ᱟᱵᱚ ᱴᱷᱮᱱ ᱠᱷᱚᱱ ᱠᱚ ᱛᱩᱢᱟᱹᱞ ᱠᱟᱛᱮ ᱟᱠᱚ ᱞᱮᱠᱟ ᱚᱱᱟ ᱫᱚᱠᱚ ᱱᱟᱣᱟ ᱛᱮᱠᱚ ᱥᱟᱯᱲᱟᱣ ᱟᱠᱟᱫᱟ᱾ ᱩᱱᱠᱩ ᱴᱷᱮᱱ ᱠᱷᱚᱱ ᱫᱚ ᱟᱵᱚᱣᱟᱜ ᱫᱚ ᱵᱟᱝ ᱠᱟᱱᱟ, ᱟᱵᱚ ᱴᱷᱮᱱ ᱠᱷᱚᱱ ᱠᱟᱱᱟ ᱩᱱᱠᱩᱣᱟᱜ ᱫᱚ᱾ ᱦᱳᱭ, ᱟᱫᱚ ᱱᱚᱜᱼᱚᱭ ᱡᱮᱢᱚᱱᱮᱢ ᱞᱟᱹᱭ ᱠᱮᱫᱟ ᱡᱮ ᱵᱟᱦᱟ ᱨᱮᱭᱟᱜ, ᱟᱵᱚ ᱴᱷᱮᱡ ᱠᱷᱚᱡ ᱚᱱᱟ ᱨᱟᱹᱠᱷᱤ ᱨᱩᱯ ᱛᱮ ᱚᱱᱟ ᱠᱚ ᱩᱱᱠᱩ ᱠᱚ ᱧᱮᱞᱮᱫ ᱠᱟᱱᱟ᱾ ᱦᱮᱸ᱾ ᱢᱮᱱᱠᱷᱟᱱ ᱟᱵᱚᱣᱟᱜ ᱫᱚ ᱡᱩᱫᱤ ᱵᱟᱦᱟ ᱨᱮᱭᱟᱜ ᱠᱟᱛᱷᱟ ᱱᱚᱰᱮ ᱱᱟᱥᱮᱭᱟᱜ ᱥᱚᱲᱚ ᱵᱚᱞᱚᱜ ᱠᱟᱱᱟ ᱱᱚᱣᱟ ᱤᱭᱟᱹ ᱛᱮᱜᱮ, ᱪᱮᱫᱟᱜ ᱡᱮ ᱚᱱᱟᱢ ᱨᱚᱲ ᱨᱟᱠᱟᱵ ᱠᱮᱫ ᱛᱮᱜᱮ ᱛᱷᱚᱲᱟ ᱜᱟᱱ ᱯᱩᱥᱴᱟᱹᱣ ᱞᱟᱹᱜᱤᱫ ᱛᱮ ᱨᱚᱲ ᱦᱩᱭᱩᱜ ᱠᱟᱱᱟ᱾ ᱦᱮᱸ᱾ ᱟᱵᱚᱣᱟᱜ ᱵᱟᱦᱟ ᱨᱮᱫᱚ ᱟᱹᱰᱤ ᱥᱚᱱᱚᱛᱟᱜ ᱠᱟᱱᱟ᱾ ᱦᱮᱸ᱾ ᱟᱨ ᱟᱜᱟ ᱯᱩᱡᱟᱹ ᱢᱟ ᱥᱚᱱᱚᱛᱟᱜ ᱠᱟᱱ ᱜᱮ, ᱥᱟᱶ ᱥᱚᱸᱜᱮ ᱛᱮ ᱡᱟᱦᱟᱸ ᱚᱱᱟ ᱥᱟᱶᱛᱮ ᱡᱚᱯᱲᱟᱣ ᱢᱮᱱᱟᱜ ᱟᱠᱟᱫᱟ, ᱵᱤᱥᱮᱥ ᱠᱟᱭᱛᱮ ᱡᱟᱦᱟᱸ ᱫᱚ ᱫᱟᱜ ᱟᱨᱮᱡ ᱡᱟᱦᱟᱸᱴᱟᱜ ᱵᱚᱱ ᱢᱮᱛᱟᱜ, ᱦᱮᱸ, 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 ᱦᱮᱸ᱾ ᱱᱚᱣᱟ ᱦᱚᱸ ᱟᱵᱚ ᱫᱚ ᱥᱟᱯᱷᱟ ᱫᱟᱜ ᱜᱮ᱾ ᱦᱮᱸ, ᱥᱟᱯᱷᱟ ᱫᱟᱜ᱾ ᱥᱟᱶ ᱥᱚᱸᱜᱮ ᱛᱮ ᱥᱟᱹᱜᱟᱹᱭᱟᱱ ᱠᱚᱜᱮ, ᱦᱮᱸ, ᱱᱚᱣᱟ ᱫᱚᱵᱚᱱ ᱟᱨᱮᱡ ᱟᱨᱮᱡ ᱡᱚᱝᱟᱜ ᱠᱟᱱᱟ᱾ ᱦᱮᱸ, ᱥᱟᱹᱜᱟᱹᱭᱟᱱ ᱠᱚᱜᱮ᱾ ᱮᱠᱮᱱ ᱟᱨᱮᱡ ᱥᱩᱢᱩᱝ ᱦᱚᱸ ᱵᱟᱝ, ᱟᱨᱮᱡ ᱠᱟᱛᱮ ᱰᱚᱵᱚᱜ ᱡᱚᱦᱟᱨ, ᱰᱚᱵᱚᱜ ᱡᱚᱦᱟᱨ᱾ ᱥᱟᱶ ᱥᱚᱸᱜᱮ ᱛᱮ, ᱦᱮᱸ, ᱡᱚᱢ ᱧᱩ ᱨᱮᱭᱟᱜ ᱢᱤᱫᱴᱮᱡ, ᱦᱮᱸ, ᱠᱟᱛᱷᱟ ᱦᱚᱸ ᱦᱤᱡᱩᱜ ᱠᱟᱱᱟ᱾ ᱦᱤᱡᱩᱜᱼᱟ᱾ ᱢᱮᱱᱠᱷᱟᱱ ᱱᱚᱰᱮ ᱨᱟᱠᱷᱤ ᱡᱩᱫᱤ ᱟᱵᱚ ᱵᱚᱱ ᱧᱮᱞᱟ, ᱱᱚᱣᱟ ᱥᱚᱸᱜᱮ ᱡᱩᱫᱤ ᱟᱵᱚ ᱵᱚᱱ ᱠᱚᱢᱯᱮᱭᱟᱨᱟ, ᱡᱩᱫᱤ ᱨᱟᱠᱷᱤ ᱟᱵᱚ ᱴᱷᱮᱱ ᱠᱷᱚᱱ ᱠᱚ ᱦᱟᱛᱟᱣ ᱠᱟᱫᱟ, ᱚᱱᱟ ᱫᱚ ᱡᱟᱦᱟᱸᱭ ᱵᱟᱝ ᱡᱟᱦᱟᱸᱭ ᱢᱟᱱ ᱛᱟᱦᱟᱸᱭ ᱠᱚ ᱛᱚᱞ ᱟᱠᱚ ᱠᱟᱱᱟ, ᱱᱮᱛᱟᱨ ᱠᱟᱛᱮ ᱧᱮᱞᱚᱜᱚᱜ ᱠᱟᱱᱟ᱾ ᱚᱸᱰᱮ ᱫᱚ ᱮᱠᱟᱞ ᱵᱟᱫᱷᱟ ᱵᱟᱹᱱᱩᱜᱼᱟ᱾ ᱦᱳᱭ᱾ ᱟᱨ ᱚᱱᱟ ᱫᱚ ᱩᱱᱟᱹᱜ ᱥᱚᱱᱚᱛ ᱵᱟᱝ ᱧᱮᱞᱚᱜᱚᱜ ᱠᱟᱱᱟ᱾ ᱵᱟᱹᱱᱩᱜᱼᱟ᱾ ᱥᱚᱱᱚᱛ ᱫᱚ ᱮᱠᱟᱞ ᱚᱸᱰᱮ ᱫᱚ ᱪᱮᱫ ᱦᱚᱸ ᱵᱟᱹᱱᱩᱜᱼᱟ᱾ ᱦᱮᱸ, ᱟᱫᱚ ᱱᱤᱛᱚᱜ ᱫᱚ ᱚᱱᱟ ᱟᱹᱰᱤ ᱡᱟᱹᱥᱛᱤ ᱱᱚᱣᱟ ᱵᱟᱦᱟ ᱥᱮᱫ ᱵᱟᱵᱚᱱ ᱪᱟᱞᱟᱜᱼᱟ᱾ ᱵᱟᱵᱚᱱ ᱪᱟᱞᱟᱜᱼᱟ᱾ ᱥᱚᱦᱨᱟᱭ ᱥᱮᱫ ᱜᱮ ᱱᱤᱛᱚᱜ ᱫᱚ ᱟᱨᱦᱚᱸ ᱪᱟᱞᱟᱜ ᱦᱩᱭᱩᱜᱼᱟ᱾ ᱦᱮᱸ᱾ ᱡᱟᱦᱟᱸᱴᱟᱜ ᱮᱢ ᱞᱟᱹᱭᱮᱫ ᱛᱟᱦᱮᱱᱟ, ᱚᱱᱟ ᱨᱮᱦᱚᱸ ᱛᱚᱸᱜᱮ ᱤᱫᱤ ᱛᱟᱵᱚᱱ ᱢᱮ᱾ ᱛᱟᱦᱚᱞᱮ ᱠᱷᱟᱱ ᱫᱚ ᱚᱱᱮ ᱟᱫᱚ ᱫᱚᱥᱟᱨ ᱢᱟᱦᱟ ᱦᱤᱞᱳᱜ, ᱡᱟᱦᱟᱸ ᱫᱚ ᱟᱵᱚ ᱫᱚ ᱵᱟᱨ ᱞᱮᱠᱟ ᱵᱚᱱ ᱧᱩᱛᱩᱢᱟᱜᱼᱟ᱾ ᱚᱠᱚᱭ ᱫᱚᱵᱚᱱ ᱢᱮᱱᱟ ᱵᱚᱸᱜᱟ ᱢᱟᱦᱟ, ᱚᱠᱚᱭ ᱫᱚᱵᱚᱱ ᱢᱮᱱᱟ ᱫᱟᱠᱟᱭ ᱢᱟᱦᱟ᱾ ᱩᱢ ᱢᱟᱦᱟ ᱵᱚᱱ ᱯᱟᱨᱚᱢ ᱠᱮᱫᱟ, ᱵᱚᱸᱜᱟᱭ ᱢᱟᱦᱟ ᱦᱤᱞᱳᱜ ᱨᱮᱱᱟᱜ ᱱᱤᱛᱚᱜ ᱫᱚ ᱚᱱᱮ ᱡᱟᱦᱟᱸ ᱫᱚ ᱯᱟᱹᱦᱤᱞ ᱨᱮᱢᱟ ᱚᱱᱟ ᱜᱟᱹᱭ ᱰᱟᱝᱨᱟ ᱡᱟᱜᱟᱣ, ᱦᱮᱸ᱾ ᱜᱟᱹᱭ ᱰᱟᱝᱨᱟ ᱡᱟᱜᱟᱣ ᱥᱮᱛᱟᱜ᱾ ᱟᱫᱚ ᱚᱸᱰᱮ ᱫᱚᱠᱚ, ᱩᱱ ᱦᱤᱞᱳᱜ ᱨᱮᱱᱟᱜ ᱫᱚ ᱯᱮᱭᱟ ᱥᱮᱨᱮᱧ ᱢᱮᱱᱟᱜᱼᱟ, ᱛᱟᱨ ᱢᱚᱫᱽᱫᱷᱮ ᱢᱤᱫᱴᱮᱡ ᱜᱤᱧ ᱥᱮᱨᱮᱧᱮᱫ ᱠᱟᱱ ᱛᱟᱵᱚᱱᱟ᱾ ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱟᱡᱚ ᱦᱤ᱾ ᱠᱩᱠᱩᱲᱟ ᱢᱟ ᱰᱟᱹᱠᱤ ᱜᱮᱞᱟ, ᱯᱟᱣᱟ ᱢᱟ ᱯᱷᱟᱹᱴᱤ ᱜᱮᱞᱟ, ᱭᱩᱛ ᱯᱩᱛᱟᱹ ᱯᱚᱥᱲᱟ ᱠᱷᱚᱞᱟᱭ ᱳᱨᱮ, ᱭᱩᱛ ᱯᱩᱛᱟᱹ ᱯᱚᱥᱲᱟ ᱠᱷᱚᱞᱟᱭ ᱳᱨᱮ, ᱱᱟ ᱵᱟᱵᱟ ᱡᱟᱜᱟᱣ, ᱱᱟ ᱵᱟᱵᱟ ᱱᱤᱸᱫᱟᱹᱭ, ᱱᱤᱸᱫᱟᱹᱭ ᱛᱚ ᱞᱟᱜᱟᱞᱮ ᱜᱚᱦᱟᱭ ᱳᱨᱮ, ᱧᱤᱫᱟᱹᱭ ᱛᱚᱞ ᱟᱠᱟᱞᱮ ᱜᱚ ᱦᱟᱭ ᱳ ᱨᱮ, ᱦᱟᱛ ᱞᱮ ᱞᱮᱴᱟᱭᱱᱤ, ᱜᱚᱲ ᱞᱮ ᱞᱮᱵᱟᱫᱣᱟ, ᱪᱟᱹᱞᱤ ᱜᱤᱞᱟ ᱯᱷᱟᱨᱞᱟ ᱨᱮ ᱤᱭᱟᱹ ᱯᱚᱥᱲᱟ ᱠᱷᱚᱞᱟ ᱭᱳ ᱦᱤ᱾ ᱱᱚᱣᱟ ᱢᱟ ᱫᱚᱥᱟᱨ ᱦᱤᱞᱳᱜ ᱥᱮᱛᱟᱜ ᱛᱤᱱ ᱨᱮ ᱦᱮᱸ, ᱥᱮᱛᱟᱜ᱾ ᱜᱟᱹᱭ ᱡᱟᱜᱟᱣ᱾ ᱦᱳᱭ᱾ ᱩᱱ ᱡᱚᱠᱷᱟᱡ᱾ ᱦᱮᱸ᱾ ᱤᱱᱟᱹ ᱛᱟᱭᱱᱚᱢ ᱠᱚᱫᱚ ᱪᱮᱫ ᱠᱚ ᱠᱟᱹᱢᱤ ᱛᱟᱦᱮᱱ ᱠᱟᱱ ᱛᱟᱵᱚᱱᱟ ᱟᱨ ᱥᱮ ᱱᱚᱣᱟ ᱚᱲᱟᱜ ᱨᱮᱜᱮ ᱛᱟᱦᱮᱱ ᱠᱟᱱᱟ ᱥᱮ ᱟᱹᱛᱩ ᱥᱟᱹᱢᱤᱞ ᱨᱮᱭᱟᱜ ᱛᱟᱦᱮᱱ ᱠᱟᱱᱟ? ᱱᱚᱰᱮ ᱫᱚ ᱟᱹᱛᱩ ᱥᱟᱹᱢᱤᱞ ᱨᱮᱱᱟᱜ ᱫᱚ ᱟᱨ ᱵᱟᱹᱱᱩᱜᱼᱟ᱾ ᱢᱟᱹᱡᱷᱤ ᱵᱟᱵᱟ ᱢᱟᱭ ᱪᱤᱨ ᱠᱮᱫᱟ ᱱᱚᱣᱟ ᱩᱢ ᱢᱟᱦᱟ ᱦᱤᱞᱳᱜ ᱨᱮ, ᱟᱨ ᱯᱟᱨᱟᱱᱤᱠ ᱢᱟᱭ ᱠᱟᱹᱣᱰᱟᱹᱞ ᱠᱮᱫ, ᱚᱱᱟ ᱢᱟ ᱥᱮᱨᱮᱧ ᱛᱟᱞᱟᱛᱮ ᱞᱟᱦᱟ ᱦᱤᱞᱳᱜ ᱨᱮᱜᱮ ᱠᱚ ᱚᱱᱟ ᱫᱚᱠᱚ ᱯᱟᱥᱱᱟᱣ ᱠᱮᱫᱟ ᱜᱚᱴᱟ ᱟᱛᱳ ᱨᱮᱱ ᱦᱚᱲ᱾ ᱟᱫᱚ ᱫᱚᱥᱟᱨ ᱦᱤᱞᱳᱜ ᱫᱚ ᱚᱱᱟ ᱫᱚ ᱵᱚᱸᱜᱟᱭ ᱢᱟᱦᱟ ᱫᱚ ᱱᱚᱣᱟ ᱠᱟᱠᱷᱟᱱ ᱛᱮᱠᱚ ᱧᱩᱛᱩᱢ ᱠᱟᱣᱫᱟ, ᱟᱵᱚ ᱫᱚ ᱚᱠᱚᱭ ᱫᱚ ᱟᱵᱜᱮ ᱵᱚᱱ ᱵᱚᱸᱜᱟᱜᱼᱟ ᱥᱚᱨᱦᱟᱭ ᱨᱮ, ᱚᱱᱠᱟ ᱞᱮᱠᱟᱛᱮ ᱥᱚᱦᱨᱟᱭ ᱨᱮ ᱚᱠᱚᱭ ᱚᱠᱚᱭ ᱠᱚ ᱜᱷᱟᱨᱚᱸᱡᱽ ᱠᱚᱫᱚ ᱠᱚ ᱵᱚᱸᱜᱟᱜᱼᱟ, ᱤᱱ ᱦᱤᱞᱳᱜ ᱫᱚ ᱩᱱᱠᱩ ᱠᱚᱴᱷᱮᱡ ᱫᱚ ᱟᱵᱚ ᱟᱛᱳ ᱨᱮᱱ ᱡᱟᱦᱟᱸᱭ ᱦᱚᱲ ᱵᱟᱵᱚᱱ ᱪᱟᱞᱟᱜᱼᱟ᱾ ᱚᱱᱟᱛᱮ ᱱᱮᱰᱟ ᱦᱤᱞᱳᱜ ᱨᱮ ᱚᱱᱟ ᱫᱚᱠᱚ ᱜᱟᱞᱢᱟᱨᱟᱣ ᱠᱟᱫᱟ, ᱢᱟᱹᱡᱷᱤ ᱯᱟᱨᱟᱱᱤᱠ ᱠᱚ ᱡᱚᱛᱚ ᱠᱚ ᱫᱩᱲᱩᱵ ᱠᱟᱛᱮ ᱠᱚ ᱜᱟᱞᱢᱟᱨᱟᱣ ᱠᱟᱣᱫᱟ ᱡᱮ ᱯᱷᱟᱞᱱᱟ ᱯᱷᱟᱞᱱᱟ ᱦᱚᱲ ᱜᱷᱟᱨᱚᱸᱡᱽ ᱨᱮᱱ ᱦᱚᱲ ᱫᱚᱠᱚ ᱵᱚᱸᱜᱟᱜ ᱠᱟᱱᱟ, ᱩᱱᱠᱩ ᱴᱷᱮᱱ ᱫᱚ ᱵᱚᱸᱜᱟᱭ ᱦᱤᱞᱳᱜ ᱫᱚ ᱟᱞᱚᱵᱚᱱ ᱪᱟᱞᱟᱜ ᱢᱟ᱾ ᱟᱨ ᱚᱠᱟᱴᱟᱜ ᱞᱮᱜᱽ ᱨᱮᱱᱟᱜ ᱠᱟᱹᱢᱤ, ᱤᱱᱟᱹ ᱫᱚ ᱞᱮᱜᱽ ᱞᱮᱠᱟ ᱠᱚ ᱠᱟᱹᱢᱤ ᱦᱚᱴᱚ ᱠᱟᱜᱼᱟ᱾ ᱡᱮᱢᱚᱱ ᱚᱱᱮ ᱜᱟᱹᱭ ᱡᱟᱜᱟᱣ ᱠᱟᱹᱢᱤᱧ ᱞᱟᱹᱭ ᱠᱮᱫ, ᱚᱱᱟ ᱫᱚ ᱠᱟᱹᱢᱤ ᱫᱚ ᱜᱟᱱᱚᱜ ᱜᱮᱭᱟ, ᱚᱱᱟ ᱫᱚ ᱞᱮᱜᱽ ᱨᱮᱱᱟᱜ ᱠᱟᱹᱢᱤ ᱠᱟᱱᱟ, ᱚᱱᱠᱟ ᱞᱮᱠᱟᱛᱮ ᱜᱟᱱᱚᱜ ᱜᱮᱭᱟ᱾ ᱥᱟᱹᱢᱤᱞ ᱨᱮᱭᱟᱜ ᱜᱮ᱾ ᱥᱟᱹᱢᱤᱞ ᱨᱮᱱᱟᱜ ᱠᱟᱱᱟ, ᱜᱟᱱᱚᱜ ᱜᱮᱭᱟ᱾ ᱢᱮᱱᱠᱷᱟᱱ ᱱᱤᱝᱠᱟᱛᱮ ᱩᱱᱠᱩ ᱴᱷᱮᱱ ᱩᱱ ᱦᱤᱞᱳᱜ ᱫᱚ, ᱵᱚᱸᱜᱟᱭ ᱦᱤᱞᱳᱜ ᱫᱚ ᱚᱠᱚᱭ ᱦᱚᱸ ᱵᱟᱠᱚ ᱪᱟᱞᱟᱜᱼᱟ᱾ ᱟᱫᱚ ᱤᱱ ᱦᱤᱞᱳᱜ ᱫᱚ, ᱵᱚᱸᱜᱟ ᱢᱟᱦᱟ ᱦᱤᱞᱳᱜ ᱫᱚ ᱢᱤᱫ ᱵᱟᱨᱭᱟ ᱟᱫᱚ ᱚᱱᱠᱟ ᱠᱚ ᱥᱮᱨᱮᱧᱟ, ᱥᱮᱨᱮᱧ ᱢᱮᱱᱟᱜᱼᱟ ᱥᱚᱦᱨᱟᱭ ᱨᱟᱦᱟᱛᱮ᱾ ᱦᱚᱞᱟ ᱫᱚᱞᱮ ᱩᱢ ᱠᱮᱫᱟ ᱤᱴᱟᱹ ᱵᱟᱸᱫᱚᱞ ᱯᱩᱠᱩᱨᱤ ᱨᱮ ᱵᱟᱵᱟ᱾ ᱦᱚᱞᱟ ᱫᱚᱞᱮ ᱩᱢ ᱠᱮᱫᱟ ᱤᱴᱟᱹ ᱵᱟᱸᱫᱚᱞ ᱯᱩᱠᱩᱨᱤ ᱨᱮ ᱵᱟᱵᱟ᱾ ᱛᱤᱦᱤᱧ ᱫᱚᱞᱮ ᱵᱚᱸᱜᱟ ᱭᱟ ᱫᱷᱟᱨᱟ ᱦᱟᱨᱟ ᱪᱟᱛᱚᱢ ᱱᱚᱲᱟ ᱨᱮ᱾ ᱭᱟ ᱵᱟᱵᱟ, ᱛᱤᱦᱤᱧ ᱫᱚᱞᱮ ᱵᱚᱸᱜᱟ ᱭᱟ ᱫᱷᱟᱨᱟ ᱦᱟᱨᱟ ᱪᱟᱛᱚᱢ ᱱᱚᱲᱟ ᱨᱮ᱾ ᱱᱤᱝᱠᱟ ᱠᱚ ᱥᱮᱨᱮᱧᱟ᱾ ᱟᱨᱦᱚᱸ ᱱᱚᱝᱠᱟᱱᱟᱜ ᱨᱟᱹᱥᱠᱟᱹ ᱨᱮᱱᱟᱜ ᱟᱭᱢᱟ ᱜᱚᱴᱮᱡ ᱥᱮᱨᱮᱧ ᱠᱚ ᱥᱮᱨᱮᱧᱟ᱾ ᱢᱮᱱᱠᱷᱟᱱ ᱵᱚᱸᱜᱟᱭ ᱢᱟᱦᱟ ᱦᱤᱞᱳᱜ ᱫᱚ ᱱᱮᱣᱛᱟ ᱵᱟᱨᱛᱮ ᱠᱚ ᱡᱟᱦᱟᱸ ᱢᱤᱥᱨᱟ, ᱦᱚᱯᱚᱱ ᱮᱨᱟ ᱥᱮ ᱫᱮᱣ ᱠᱚ, ᱵᱷᱟᱹᱜᱤᱱ ᱠᱚ ᱥᱮ ᱯᱮᱲᱟ ᱠᱚ, ᱯᱨᱚᱵᱷᱩ ᱠᱚ ᱡᱟᱦᱟᱸ ᱢᱮᱱᱟᱜ ᱠᱚ ᱛᱟᱵᱚᱱ, ᱵᱚᱸᱜᱟᱭ ᱦᱤᱞᱳᱜ ᱫᱚ ᱟᱹᱭᱩᱵ ᱵᱮᱞᱟ ᱫᱚ ᱠᱚ ᱥᱮᱴᱮᱨᱚᱜ ᱛᱟᱵᱚᱱᱟ ᱡᱚᱛᱚ ᱜᱷᱟᱨᱚᱸᱡᱽ ᱨᱮ᱾ ᱟᱫᱚ ᱚᱱᱟᱛᱮ ᱡᱚᱛᱚ ᱦᱚᱲ ᱠᱚ ᱠᱚᱭᱚᱜ ᱠᱟᱜᱼᱟ᱾ ᱟᱨ ᱚᱠᱚᱭ ᱠᱚᱫᱚ ᱜᱚᱜᱚ ᱵᱟᱵᱟ ᱢᱮᱱᱟᱜ ᱠᱚᱣᱟ ᱛᱚ, ᱦᱚᱯᱚᱱ ᱮᱨᱟ, ᱢᱤᱥᱨᱟ, ᱱᱚᱝᱠᱟᱱ ᱚᱠᱚᱭ ᱠᱚ ᱢᱮᱱᱟᱜ ᱠᱚᱛᱟ ᱠᱚᱣᱟ, ᱩᱱᱠᱩ ᱫᱚᱠᱚ ᱠᱚᱭᱚᱜ ᱦᱚᱨ ᱨᱮᱠᱚ ᱛᱟᱦᱮᱱᱟ᱾ ᱟᱨ ᱠᱚᱭᱚᱜ ᱦᱚᱨ ᱨᱮ ᱛᱟᱦᱮᱱ ᱨᱮ ᱟᱫᱚ ᱚᱱᱮ ᱡᱩᱨᱤᱯᱟᱹᱨᱤ ᱚᱠᱟ ᱫᱚ ᱱᱚᱝᱠᱟ ᱠᱤᱱ ᱥᱮᱨᱮᱧᱟ᱾ ᱡᱷᱟᱱᱴᱤ ᱯᱩᱨᱯᱩᱨ ᱰᱤᱸᱵᱩ ᱵᱟᱦᱟ ᱠᱚᱪᱟ ᱠᱟᱹᱯᱩᱨ ᱢᱩᱞᱤ, ᱡᱷᱟᱱᱴᱤ ᱯᱩᱨᱯᱩᱨ ᱰᱤᱸᱵᱩ ᱵᱟᱦᱟ ᱠᱚᱪᱟ ᱠᱟᱹᱯᱩᱨ ᱢᱩᱞᱤ, ᱚᱱᱟ ᱵᱟᱫᱚ ᱛᱚᱠᱚᱭ ᱵᱟᱦᱟᱭᱟ ᱡᱟᱦᱟᱸ ᱢᱟᱹᱨᱤ, ᱚᱱᱟ ᱵᱟᱫᱚ ᱛᱚᱠᱚᱭ ᱵᱟᱦᱟᱭᱟ᱾ ᱦᱚᱯᱚᱱ ᱢᱟᱹᱭ ᱢᱟᱹᱭ ᱵᱟᱲᱮ ᱛᱟᱦᱮᱱ ᱠᱟᱱ ᱫᱚ ᱢᱟᱹᱨᱤ, ᱦᱚᱯᱚᱱ ᱢᱟᱹᱭ ᱢᱟᱹᱭ ᱵᱟᱲᱮ ᱛᱟᱦᱮᱱ ᱠᱟᱱ ᱫᱚ ᱢᱟᱹᱨᱤ, ᱚᱱᱟ ᱵᱟᱫᱚ ᱩᱱᱤ ᱵᱟᱠᱤ ᱪᱟᱢᱟᱹᱨᱤ, ᱚᱱᱟ ᱵᱟᱫᱚ ᱩᱱᱤ ᱵᱟᱠᱤ᱾ ᱱᱮᱜᱼᱮ ᱱᱤᱝᱠᱟ ᱟᱫᱚ ᱠᱚᱭᱚᱜ ᱦᱚᱨ ᱠᱚᱭᱚᱜ ᱦᱚᱨ ᱛᱮ ᱯᱮᱲᱟ ᱠᱚᱠᱚ ᱥᱮᱴᱮᱨᱚᱜ ᱛᱟᱠᱚᱣᱟ, ᱟᱛᱟᱝ ᱟᱫᱮᱨ ᱠᱚᱣᱟ ᱠᱚ, ᱟᱹᱰᱤ ᱨᱟᱹᱥᱠᱟᱹ᱾ ᱩᱱᱠᱩ ᱦᱚᱸ ᱠᱷᱟᱹᱪᱞᱟᱹᱜ ᱪᱮᱛᱟᱱ ᱨᱮ ᱥᱟᱸᱫᱮᱥ ᱴᱩᱠᱩᱡ ᱡᱟᱦᱟᱸ ᱛᱟᱦᱮᱱ ᱛᱟᱠᱚᱣᱟ, ᱚᱱᱟ ᱥᱟᱸᱫᱮᱥ ᱴᱩᱠᱩᱡ ᱟᱱᱛᱮ ᱟᱯᱟᱵᱟᱨᱮ ᱚᱲᱟᱜ ᱠᱚ ᱵᱚᱞᱚᱜᱼᱟ᱾ ᱟᱹᱰᱤ ᱨᱟᱹᱥᱠᱟᱹ ᱨᱮᱱᱟᱜ ᱫᱤᱱ ᱨᱮ ᱩᱱᱠᱩ ᱠᱚ ᱥᱮᱴᱮᱨᱚᱜᱼᱟ ᱵᱚᱸᱜᱟ ᱢᱟᱦᱟ ᱦᱤᱞᱳᱜ ᱫᱚ᱾ ᱟᱫᱚ ᱤᱱ ᱦᱤᱞᱳᱜ ᱫᱚ ᱤᱱᱠᱟ ᱠᱚᱛᱮ ᱜᱮ ᱯᱟᱨᱚᱢᱚᱜᱼᱟ᱾ ᱟᱪᱪᱷᱟ, ᱱᱚᱰᱮ ᱦᱟᱸᱜ ᱮᱢ ᱞᱟᱹᱭ ᱠᱮᱫᱟ, ᱢᱟᱹᱭᱨᱤ ᱟᱨᱠᱤ, ᱚᱱᱟ ᱦᱮᱸ᱾ ᱥᱮᱨᱮᱧ ᱨᱮ᱾ ᱟᱫᱚ ᱱᱚᱣᱟ ᱫᱚ ᱡᱩᱨᱤ ᱯᱟᱹᱨᱤ ᱠᱤᱱ ᱥᱮᱨᱮᱧ ᱮᱫᱟ᱾ ᱡᱩᱨᱤ ᱯᱟᱹᱨᱤ ᱥᱟᱹᱜᱟᱹᱭ ᱨᱮᱱᱟᱜ ᱱᱚᱣᱟ ᱠᱟᱛᱷᱟ ᱠᱟᱱᱟ ᱱᱚᱣᱟ ᱫᱚ᱾ ᱚᱸᱰᱮ ᱜᱮ ᱠᱷᱟᱹᱞᱤ ᱨᱚᱲ ᱜᱟᱱᱚᱜᱼᱟ᱾ ᱦᱮᱸ, ᱚᱸᱰᱮ ᱜᱮ ᱨᱚᱲ ᱜᱟᱱᱚᱜᱼᱟ ᱟᱨ ᱮᱴᱟᱜ ᱨᱮᱫᱚ ᱵᱟᱝ᱾ ᱡᱩᱨᱤ ᱯᱟᱹᱨᱤ ᱥᱟᱹᱜᱟᱹᱭ ᱡᱚᱠᱷᱚᱱ ᱛᱟᱦᱮᱱᱟ, ᱚᱸᱰᱮ ᱡᱩᱨᱤ ᱯᱟᱹᱨᱤ ᱜᱮ ᱟᱹᱠᱤᱱ ᱟᱹᱠᱤᱱ ᱡᱚᱠᱷᱚᱱ ᱠᱤᱱ ᱢᱮᱯᱮᱱ ᱡᱚᱝᱟ, ᱩᱱ ᱥᱚᱢᱚᱭ ᱫᱚ ᱚᱱᱮ ᱢᱟᱹᱭᱨᱤ ᱠᱤᱱ ᱢᱮᱱ ᱡᱚᱝᱟ᱾ ᱱᱚᱣᱟ ᱠᱩᱠᱞᱤᱧ ᱫᱚᱦᱚ ᱠᱮᱫᱟ ᱱᱤᱭᱟᱹ ᱞᱟᱹᱜᱤᱫ ᱛᱮ, ᱦᱮᱸ, ᱦᱮᱸ᱾ ᱥᱮᱨᱮᱧ ᱤᱧ ᱟᱸᱡᱚᱢᱮᱫ ᱛᱟᱵᱚᱱᱟ ᱱᱮᱛᱟᱨ ᱡᱟᱦᱟᱸ ᱠᱚ ᱥᱮᱨᱮᱧ ᱮᱫᱟ, ᱟᱫᱚ ᱡᱚᱛᱚ ᱴᱷᱮᱱ ᱜᱮ ᱢᱟᱹᱭᱨᱤ ᱟᱨᱠᱤ, ᱥᱚᱨᱦᱟᱭ ᱢᱟᱱᱮ ᱜᱮ ᱢᱟᱹᱭᱨᱤ, ᱠᱤᱱᱛᱩ ᱚᱱᱠᱟ ᱫᱚ ᱵᱟᱝ ᱠᱟᱱᱟ᱾ ᱵᱟᱝ, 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 ᱵᱟᱝ᱾ ᱡᱩᱨᱤ ᱯᱟᱹᱨᱤ ᱠᱟᱱᱟᱭ ᱛᱚᱵᱮ ᱜᱮ ᱟᱢ ᱦᱮᱸ, ᱢᱟᱹᱭᱨᱤ ᱫᱚ ᱡᱩᱨᱤ ᱯᱟᱹᱨᱤ ᱴᱷᱮᱱ ᱡᱚᱠᱷᱚᱱ ᱠᱩᱞᱤ ᱠᱩᱯᱩᱞᱤ ᱦᱩᱭᱩᱜᱼᱟ, ᱟᱹᱠᱤᱱ ᱟᱹᱠᱤᱱ ᱠᱤᱱ ᱢᱮᱯᱮᱱ ᱡᱚᱝᱟ᱾ ᱦᱮᱸ, ᱩᱱᱤ ᱡᱚᱠᱷᱚᱱ ᱡᱮᱢᱚᱱᱮ ᱢᱮᱛᱟᱭ ᱠᱟᱱᱟ ᱡᱮ ᱦᱚᱯᱚᱱ ᱢᱟᱹᱭ ᱛᱟᱦᱮᱱ ᱛᱟᱞᱟᱝ ᱠᱷᱟᱱ ᱢᱟᱹᱭᱨᱤ, ᱛᱟᱦᱚᱞᱮ ᱛᱮᱦᱮᱧ ᱫᱚ ᱩᱱᱤ ᱜᱮ ᱵᱟᱦᱟ ᱠᱮᱛᱟᱞᱟᱝᱟ᱾ ᱟᱫᱚ ᱚᱱᱮ ᱡᱩᱨᱤ ᱯᱟᱹᱨᱤ ᱴᱷᱮᱱ ᱜᱮ ᱢᱟᱹᱭᱨᱤ ᱫᱚ ᱜᱟᱱᱚᱜᱼᱟ᱾ ᱟᱫᱚ ᱱᱮᱛᱟᱨ ᱠᱚ ᱡᱟᱦᱟᱸᱭ ᱠᱚ ᱱᱚᱣᱟ ᱥᱮᱨᱮᱧ ᱨᱮᱠᱚ ᱢᱮᱥᱟᱞᱟᱜ ᱠᱟᱱᱟ, ᱱᱚᱣᱟ ᱫᱚ ᱥᱟᱹᱨᱤᱜᱮ ᱵᱟᱰᱟᱭ ᱵᱟᱝ ᱛᱟᱦᱮᱱ ᱠᱷᱟᱡ ᱡᱟᱦᱟᱸ ᱦᱩᱭᱩᱜᱼᱟ᱾ ᱦᱮᱸ᱾ ᱯᱚᱭᱮᱱᱴ ᱟᱣᱩᱴ ᱠᱮᱫᱟ᱾ ᱦᱮᱸ, ᱦᱮᱸ, ᱴᱷᱤᱠ, ᱴᱷᱤᱠ᱾ ᱟᱫᱚ ᱚᱱᱟ ᱤᱭᱟᱹᱛᱮ ᱱᱚᱣᱟ ᱠᱚ ᱢᱤᱢᱤᱫᱟᱜ ᱟᱹᱰᱤ ᱟᱸᱴ ᱵᱟᱰᱟᱭ ᱨᱮᱭᱟᱜ ᱟᱹᱰᱤ ᱡᱟᱹᱨᱩᱲ ᱢᱮᱱᱟᱜᱼᱟ᱾ ᱪᱮᱫᱟᱜ ᱥᱮ ᱡᱟᱦᱟᱸᱴᱟᱜ ᱵᱚᱱ ᱪᱤᱠᱟᱭᱮᱫ ᱠᱟᱱ, ᱵᱮᱵᱟᱰᱟᱭ ᱛᱮᱵᱚᱱ ᱪᱤᱠᱟᱭᱮᱫ ᱠᱟᱱᱟ᱾ ᱦᱮᱸ᱾ ᱵᱟᱰᱟᱭ ᱠᱟᱛᱮ ᱵᱚᱱ ᱪᱤᱠᱟ ᱞᱮᱠᱷᱟᱱ ᱫᱚ ᱚᱱᱟ ᱠᱷᱚᱱ ᱟᱨᱦᱚᱸ ᱥᱚᱨᱚᱥ ᱜᱮ ᱦᱩᱭᱩᱜᱼᱟ᱾ ᱦᱮᱸ, ᱦᱮᱸ᱾ ᱟᱥᱚᱞᱮ ᱟᱵᱚ ᱫᱚ ᱯᱨᱚᱛᱮᱠ ᱡᱤᱱᱤᱥ ᱠᱷᱚᱫ ᱢᱮᱱᱟᱜᱼᱟ, ᱠᱟᱨᱚᱱ ᱢᱮᱱᱟᱜᱼᱟ, ᱪᱮᱫᱟᱜ ᱠᱟᱱᱟ᱾ ᱦᱮᱸ᱾ ᱟᱫᱚ ᱵᱟᱝ ᱵᱟᱰᱟᱭ ᱠᱟᱛᱮ ᱟᱢ ᱫᱚ ᱨᱚᱲ ᱯᱟᱨᱚᱢ ᱜᱚᱫ ᱠᱟᱫᱟ᱾ ᱦᱮᱸ᱾ ᱟᱫᱚ ᱚᱱᱟ ᱫᱚ ᱵᱟᱠᱷᱟᱡ ᱫᱚ ᱚᱱᱟ ᱫᱚ ᱵᱤᱠᱨᱤᱛᱤ ᱵᱟᱝ ᱦᱩᱭᱩᱜ ᱠᱟᱱᱟ? ᱦᱳᱭ, ᱚᱱᱟ ᱫᱚ ᱵᱤᱠᱨᱤᱛᱚ᱾ ᱟᱹᱰᱤ ᱟᱭᱢᱟ ᱦᱚᱲ ᱱᱚᱣᱟ ᱦᱚᱸᱠᱚ ᱨᱚᱲ ᱜᱚᱫ ᱠᱟᱜᱼᱟ ᱡᱮ ᱚᱱᱠᱟ ᱜᱤᱧ ᱟᱸᱡᱚᱢ ᱟᱠᱟᱫᱟ, ᱚᱱᱠᱟ ᱜᱮ ᱦᱩᱭ ᱦᱮᱡ ᱟᱠᱟᱱᱟ᱾ ᱦᱩᱭ ᱦᱮᱡ ᱟᱠᱟᱱᱟ᱾ ᱢᱮᱱᱠᱷᱟᱱ ᱚᱱᱟ ᱵᱟᱰᱟᱭ ᱞᱟᱹᱜᱤᱫ ᱫᱚ ᱵᱟᱭ ᱠᱩᱨᱩᱢᱩᱴᱩ ᱵᱟᱭ ᱠᱩᱨᱩᱢᱩᱴᱩ ᱟᱠᱟᱫᱟ᱾ ᱦᱮᱸ᱾ ᱟᱫᱚ ᱚᱠᱟ ᱴᱷᱮᱡ ᱪᱮᱫ ᱞᱮᱠᱟᱱᱟᱜ ᱥᱮ ᱪᱮᱫ ᱞᱮᱠᱟ ᱪᱤᱠᱟᱭ ᱦᱩᱭᱩᱜᱼᱟ, ᱦᱮᱸ᱾ ᱱᱚᱣᱟ ᱵᱟᱰᱟᱭ ᱡᱚᱝ ᱨᱮᱭᱟᱜ ᱨᱮᱸᱜᱮᱡ ᱛᱟᱦᱮᱱ ᱢᱟ, ᱱᱚᱣᱟ ᱜᱮ ᱡᱚᱛᱚ ᱦᱚᱲ ᱴᱷᱮᱡ ᱟᱸᱥ ᱫᱚ ᱛᱟᱦᱮᱱᱟ᱾ ᱟᱨ ᱥᱮ ᱫᱟᱨᱟᱭ ᱠᱟᱱ ᱫᱤᱱ ᱱᱟᱦᱟᱜ ᱡᱟᱦᱟᱸᱭ ᱠᱚ ᱟᱵᱚ ᱵᱚᱱ ᱧᱮᱞᱮᱫ ᱠᱟᱱᱟ ᱱᱚᱣᱟ ᱵᱷᱤᱰᱤᱭᱳ, ᱱᱚᱝᱠᱟᱱᱟᱜ ᱡᱟᱦᱟᱱ ᱠᱩᱠᱞᱤ ᱛᱟᱦᱮᱱ ᱠᱷᱟᱱ ᱟᱯᱮ ᱠᱚᱢᱮᱱᱴ ᱵᱚᱠᱥ ᱨᱮ ᱟᱯᱮ ᱯᱮ ᱠᱩᱞᱤ ᱫᱟᱲᱮᱭᱟᱜᱼᱟ᱾ ᱟᱨ ᱫᱟᱨᱟᱭ ᱠᱟᱱ ᱫᱤᱱ ᱱᱚᱝᱠᱟ ᱜᱮ ᱚᱱᱟ ᱠᱩᱠᱞᱤ ᱨᱮᱭᱟᱜ ᱡᱚᱵᱟᱵ ᱮᱢ ᱞᱟᱹᱜᱤᱫ ᱤᱧ ᱠᱩᱨᱩᱢᱩᱴᱩᱭᱟ᱾ ᱪᱮᱫᱟᱜ ᱥᱮ ᱤᱧ ᱡᱟᱦᱟᱸ ᱛᱤᱱᱟᱹᱜ ᱤᱧ ᱵᱟᱰᱟᱭᱟ ᱥᱮ ᱟᱨᱦᱚᱸ ᱱᱚᱝᱠᱟᱱ ᱡᱟᱦᱟᱸᱭ ᱯᱩᱨᱩᱫᱷᱩᱞ ᱠᱚ ᱢᱮᱱᱟᱜ ᱛᱟᱵᱚᱱᱟ, ᱱᱩᱠᱩ ᱴᱷᱮᱱ ᱠᱷᱚᱱ ᱵᱟᱰᱟᱭ ᱠᱟᱛᱮ ᱚᱱᱟ ᱡᱟᱹᱨᱩᱲ ᱜᱮ ᱚᱱᱟ ᱛᱮᱞᱟ ᱨᱮᱭᱟᱜ ᱡᱚᱵᱟᱵ ᱫᱚᱧ ᱮᱢᱟ ᱱᱟᱦᱟᱜ᱾ ᱤᱱᱟᱹ ᱠᱟᱛᱮ ᱯᱮᱲᱟ ᱯᱟᱹᱨᱵᱷᱟᱹ ᱢᱟᱠᱚ ᱦᱮᱡ ᱮᱱᱟ, ᱥᱮᱴᱮᱨ ᱮᱱᱟ᱾ ᱥᱮᱴᱮᱨ ᱮᱱᱟ ᱠᱚ᱾ ᱦᱮᱸ᱾ ᱤᱱᱟᱹ ᱠᱟᱛᱮ ᱫᱚ ᱚᱱᱟ ᱤᱱ ᱦᱤᱞᱳᱜ ᱟᱜ ᱫᱚ ᱮᱱᱮ ᱠᱚ ᱥᱮᱨᱮᱧ ᱢᱟ ᱫᱩᱨᱟᱹᱝᱟ, ᱮᱱᱮᱡ ᱟᱠᱚ ᱜᱩᱵᱩᱰ ᱜᱩᱵᱩᱰ ᱜᱚᱴᱟ ᱛᱟᱭᱚᱢ ᱛᱮᱫᱚ ᱠᱚ ᱮᱱᱮᱡᱼᱟ᱾ ᱠᱩᱲᱤ ᱠᱚᱲᱟ ᱠᱚᱫᱚ ᱰᱟᱦᱟᱨ ᱨᱮᱠᱚ ᱠᱩᱞᱦᱤ ᱨᱮᱠᱚ ᱮᱱᱮᱡᱼᱟ᱾ ᱦᱟᱲᱟᱢ ᱵᱩᱰᱷᱤ ᱠᱚᱫᱚ ᱚᱲᱟᱜ ᱠᱚᱥᱮᱫ ᱠᱚ ᱨᱟᱹᱥᱠᱟᱹ ᱡᱚᱝᱟ, ᱡᱚᱢᱟᱠᱚ ᱧᱩᱭᱟᱠᱚ, ᱱᱤᱭᱟᱹ ᱠᱚᱜᱮ ᱠᱚ ᱨᱟᱹᱥᱠᱟᱹᱭᱟ᱾ ᱱᱤᱝᱠᱟ ᱠᱟᱱ ᱛᱟᱵᱚᱱ ᱜᱮᱭᱟ ᱟᱵᱚ ᱵᱚᱸᱜᱟ ᱢᱟᱦᱟ ᱦᱤᱞᱳᱜ ᱨᱮᱱᱟᱜ ᱠᱟᱹᱢᱤ ᱦᱚᱨᱟ ᱫᱚ᱾ ᱟᱨ ᱫᱚᱥᱟᱨ ᱦᱤᱞᱳᱜ ᱫᱚ ᱟᱵᱚ ᱵᱚᱱ ᱞᱮᱠᱷᱟᱣ ᱠᱟᱫᱟ ᱠᱷᱩᱱᱴᱟᱹᱣ ᱢᱟᱦᱟ᱾ ᱮᱵᱟᱨ ᱠᱷᱩᱱᱴᱟᱹᱣ ᱢᱟᱦᱟ ᱦᱤᱞᱳᱜ ᱫᱚ ᱥᱮᱛᱟᱜ ᱛᱚᱨᱟ ᱨᱮᱜᱮ ᱟᱨᱦᱚᱸ ᱚᱱᱮ ᱚᱱᱠᱟ ᱜᱟᱹᱭ ᱰᱟᱝᱨᱟ ᱠᱚ ᱡᱟᱜᱟᱣ ᱠᱚ ᱛᱟᱵᱚᱱᱟ᱾ ᱟᱪᱪᱷᱟ, ᱩᱱ ᱦᱤᱞᱳᱜ ᱨᱮᱭᱟᱜ ᱥᱮᱨᱮᱧ ᱫᱚ ᱯᱟᱥᱮᱡ ᱛᱷᱚᱲᱟ ᱡᱩᱫᱟᱹ ᱜᱮᱭᱟ᱾ ᱟᱨᱦᱚᱸ ᱡᱩᱫᱟᱹ ᱜᱮᱭᱟ᱾ ᱟᱫᱚ ᱚᱱᱠᱟ ᱞᱮᱠᱟᱛᱮ ᱛᱟᱦᱞᱮ ᱱᱟᱥᱮᱭᱟᱜ ᱢᱤᱫᱴᱮᱡ ᱟᱨᱦᱚᱸᱧ ᱥᱮᱨᱮᱧ ᱞᱮᱛᱟ ᱵᱚᱱ ᱜᱮ, ᱚᱱᱟ ᱜᱟᱹᱭ ᱰᱟᱝᱨᱟ ᱡᱟᱜᱟᱣ ᱥᱮᱨᱮᱧ᱾ ᱠᱷᱩᱱᱴᱟᱹᱣ ᱢᱟᱦᱟ ᱨᱮᱭᱟᱜ᱾ ᱠᱷᱩᱱᱴᱟᱹᱣ ᱢᱟᱦᱟ ᱨᱮᱱᱟᱜ᱾ ᱜᱟᱹᱭ ᱰᱟᱝᱨᱟ ᱡᱟᱜᱟᱣ ᱥᱮᱨᱮᱧ ᱫᱚ ᱡᱩᱫᱟᱹ ᱜᱮᱭᱟ, ᱟᱨ ᱠᱷᱩᱱᱴᱟᱹᱣ ᱢᱟᱦᱟ ᱨᱮᱫᱚ ᱟᱨᱦᱚᱸ ᱢᱤᱫᱴᱮᱡ ᱛᱷᱚᱠ ᱢᱮᱱᱟᱜᱼᱟ ᱱᱟᱦᱟᱜ᱾ ᱟᱫᱚ ᱚᱱᱟ ᱦᱚᱸᱧ ᱞᱟᱹᱭ ᱛᱟᱵᱚᱱᱟ ᱱᱟᱦᱟᱜ᱾ ᱟᱫᱚ ᱚᱱᱟ ᱡᱟᱜᱟᱣ ᱥᱮᱨᱮᱧ ᱜᱮ ᱢᱤᱫᱴᱮᱱ ᱥᱮᱨᱮᱧ ᱜᱚᱫ ᱛᱟᱵᱚᱱ ᱜᱮ᱾ ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱟᱡᱚ ᱦᱤ᱾ ᱵᱟᱞᱮ ᱵᱟᱹᱵᱩ ᱵᱷᱚᱠᱛᱟ ᱠᱤᱨᱤ ᱯᱷᱟᱞᱱᱟ ᱨᱮᱭᱟᱹ ᱦᱟᱹᱥᱣᱟᱹ ᱞᱮᱞᱮ ᱫᱟᱱᱟ ᱠᱟᱹᱴᱤᱭᱟ ᱱᱟᱞᱟᱝ, ᱥᱮᱫᱟᱱᱟ ᱥᱮᱫᱟᱱᱟ ᱢᱟᱛᱷᱟᱛ ᱡᱚᱭᱟ ᱱᱟᱞᱟᱝ, ᱥᱮᱫᱟᱱᱟ ᱨᱟᱠᱷᱟᱞᱟᱝ ᱥᱚᱱᱮ ᱠᱤᱨᱤ ᱢᱟᱹᱣᱲᱟᱹ, ᱥᱮ ᱢᱟᱹᱣᱲᱟᱹ ᱜᱟᱛᱷᱟᱞᱟᱝ ᱥᱚᱱᱮ ᱠᱤᱨᱤ ᱯᱟᱞᱚᱱ, ᱥᱮ ᱯᱟᱞᱚᱱ ᱯᱟᱹᱦᱤᱨᱟᱵᱚ ᱥᱤᱨᱟᱹ ᱨᱮ ᱵᱟᱨ ᱫᱷᱟ, ᱥᱮ ᱵᱟᱨ ᱫᱷᱟ ᱡᱚᱞᱠᱷᱟᱭ ᱛᱮ ᱡᱟᱭ ᱵᱟᱛᱷᱟᱱᱟ ᱡᱚᱦᱤ᱾ ᱱᱚᱰᱮ ᱱᱟᱦᱟᱜ ᱱᱚᱜᱼᱚᱭ ᱡᱚᱛᱚ ᱥᱮᱨᱮᱧ ᱜᱮ ᱚᱱᱮ ᱮᱱᱟᱱ ᱡᱟᱦᱟᱸᱧ ᱞᱟᱹᱭ ᱠᱮᱫ, ᱠᱟᱢᱟᱨ, ᱢᱟᱦᱞᱮ, ᱢᱩᱸᱰᱟᱹ ᱠᱚᱣᱟᱜ ᱥᱮᱞᱮᱫ ᱥᱟᱶᱛᱮ ᱟᱵᱚ ᱦᱚᱲᱟᱜ ᱦᱚᱸ ᱥᱮᱞᱮᱫ ᱢᱮᱱᱟᱜᱼᱟ᱾ ᱡᱮᱢᱚᱱ ᱥᱤᱨᱟᱹ ᱨᱮ ᱵᱟᱨ ᱫᱷᱟ, ᱚᱱᱟ ᱫᱚ ᱪᱤᱞᱤ ᱠᱚ ᱢᱮᱛᱟᱣ ᱠᱚᱣᱟ? ᱱᱚᱣᱟ ᱠᱟᱛᱷᱟ ᱫᱚ ᱦᱚᱭᱛᱳ ᱡᱚᱛᱚ ᱦᱚᱲᱟᱜ ᱵᱟᱰᱟᱭ ᱵᱟᱹᱱᱩᱜᱼᱟ᱾ ᱛᱚ ᱩᱱᱤ ᱫᱚ ᱟᱵᱚ ᱚᱲᱟᱜ ᱨᱮᱱ ᱚᱠᱚᱭᱴᱟᱜ ᱥᱚᱨᱚᱥ ᱰᱟᱝᱨᱟ ᱠᱟᱱ ᱛᱟᱵᱚᱱᱟ, ᱥᱚᱨᱚᱥ ᱜᱟᱹᱭ ᱰᱟᱝᱨᱟ ᱠᱟᱱ ᱛᱟᱵᱚᱱᱟ ᱠᱚ, ᱩᱱᱠᱩ, ᱩᱱᱤ ᱜᱮ ᱛᱟᱦᱞᱮ ᱚᱱᱮ ᱫᱟᱜ ᱧᱩ ᱦᱚᱪᱚ ᱠᱚ ᱦᱩᱭᱩᱜᱼᱟ, ᱚᱱᱟ ᱠᱟᱛᱷᱟ ᱜᱮᱭ ᱢᱮᱱᱫᱟ᱾ ᱥᱤᱨᱟᱹ ᱢᱟᱱᱮ ᱥᱚᱨᱮᱥ᱾ ᱦᱮᱸ, ᱥᱚᱨᱚᱥ᱾ ᱥᱤᱨᱟᱹ᱾ ᱦᱮᱸ, ᱦᱮᱸ᱾ ᱱᱚᱣᱟ ᱫᱚ ᱥᱤᱨᱟᱹ ᱨᱮ ᱵᱟᱨ ᱫᱷᱟ᱾ ᱛᱟᱦᱮᱸ ᱠᱟᱱᱟ᱾ ᱦᱮᱸ, ᱥᱤᱨᱟᱹ ᱨᱮ ᱵᱟᱨ ᱫᱷᱟ᱾ ᱱᱚᱝᱠᱟ ᱜᱮ ᱱᱚᱣᱟ ᱥᱮᱨᱮᱧ ᱠᱚᱨᱮ ᱟᱹᱰᱤ ᱟᱭᱢᱟ ᱱᱚᱝᱠᱟᱱ ᱢᱮᱱᱮᱫ ᱠᱚ ᱩᱠᱩ ᱢᱮᱱᱟᱜᱼᱟ᱾ ᱦᱮᱸ᱾ ᱟᱫᱚ ᱱᱚᱜᱼᱚ ᱱᱚᱣᱟ ᱠᱚ ᱵᱟᱝ ᱯᱩᱥᱴᱟᱹᱣ ᱞᱮᱱᱠᱷᱟᱱ, ᱟᱭᱢᱟ ᱦᱚᱲ ᱜᱮ ᱵᱟᱵᱚᱱ ᱵᱩᱡᱽ ᱫᱟᱲᱮᱭᱟᱜᱼᱟ, ᱦᱮᱸ ᱥᱮ? ᱦᱮᱸ᱾ ᱱᱤᱛ ᱠᱟᱛᱮ ᱟᱹᱰᱤ ᱟᱭᱢᱟ ᱡᱟᱭᱜᱟ ᱨᱮᱜᱮ ᱫᱟᱬᱟ ᱢᱟ ᱦᱩᱭᱩᱜ ᱠᱟᱱᱟ᱾ ᱟᱨ ᱱᱚᱝᱠᱟ ᱡᱟᱹᱥᱛᱤ ᱩᱢᱮᱨᱟᱱ ᱠᱚ ᱧᱮᱞ ᱞᱮᱠᱚ ᱠᱷᱟᱡ ᱜᱮ ᱱᱚᱣᱟ ᱠᱚ ᱠᱩᱠᱞᱤ ᱢᱟ ᱤᱧ ᱢᱟᱧ ᱡᱟᱱᱟᱢ ᱜᱚᱫ ᱜᱮᱭᱟ, ᱮᱱᱛᱮᱫ ᱵᱟᱰᱟᱭ ᱡᱚᱝ ᱞᱟᱹᱜᱤᱫ ᱛᱮ᱾ ᱩᱱᱟᱹᱜ ᱜᱟᱱ ᱵᱟᱠᱚ ᱵᱟᱰᱟᱭ ᱛᱟᱵᱚᱱᱟ, ᱥᱮ ᱚᱱᱟ ᱵᱟᱰᱟᱭ ᱡᱚᱝ ᱨᱮᱭᱟᱜ ᱡᱟᱦᱟᱸ ᱨᱮᱸᱜᱮᱡ ᱢᱮᱱᱟᱜᱼᱟ, ᱱᱚᱣᱟ ᱫᱚ ᱮᱠᱟᱞ ᱜᱮ ᱵᱟᱹᱱᱩᱜᱼᱟ᱾ ᱚᱱᱟ